ᱵᱳᱨᱠᱷᱟᱭ ᱦᱚᱨᱚᱜ ᱟᱠᱟᱫ ᱠᱩᱲᱤ ᱥᱟᱱᱛᱟᱲ ᱠᱟᱱᱟᱭ ᱥᱮ ᱵᱟᱝ ᱠᱟᱱᱟᱭ, ᱢᱮᱱᱠᱷᱟᱱ ᱥᱟᱱᱛᱟᱲᱤ ᱛᱮ ᱫᱚᱝ ᱨᱟᱦᱟ ᱛᱮᱭ ᱥᱮᱨᱮᱧᱮᱫ ᱠᱟᱱ ᱠᱳᱨᱟᱱ ᱨᱮᱭᱟᱜ ᱠᱟᱛᱷᱟ᱾ ᱠᱳᱨᱟᱱ ᱦᱟᱫᱤᱥ ᱨᱮᱜᱮ ᱨᱚᱲ ᱢᱮᱱᱟᱜ, ᱞᱟᱸᱫᱟ ᱢᱮᱱᱟᱜ, ᱠᱳᱨᱟᱱ ᱦᱟᱫᱤᱥ ᱨᱮᱜᱮ ᱡᱚᱛᱚ ᱢᱮᱱᱟᱜ᱾ ᱵᱚᱭᱦᱟ ᱠᱚ, ᱱᱩᱭ ᱚᱠᱚᱭ ᱠᱟᱱᱟᱭ, ᱚᱠᱟᱨᱮ ᱦᱩᱭ ᱟᱠᱟᱱᱟ ᱱᱚᱣᱟ ᱠᱚᱱᱯᱷᱟᱨᱮᱱᱥ, ᱥᱮ ᱱᱩᱭ ᱚᱠᱟᱨᱮ ᱥᱮᱨᱮᱧ ᱟᱠᱟᱫ, ᱚᱱᱟ ᱵᱚᱱ ᱵᱟᱰᱟᱭᱟᱵᱚᱱ ᱰᱤᱴᱮᱞᱥ ᱛᱮ ᱱᱚᱣᱟ ᱵᱷᱤᱰᱤᱭᱳ ᱨᱮ᱾ ᱟᱯᱮ ᱢᱩᱪᱟᱹᱫ ᱫᱷᱟᱹᱨᱤᱡ ᱧᱮᱞ ᱯᱮ, ᱟᱨ ᱱᱤᱭᱟᱹ ᱨᱮᱭᱟᱜ ᱵᱷᱤᱰᱤᱭᱳ ᱠᱞᱤᱯ ᱟᱯᱮ ᱢᱩᱪᱟᱹᱫ ᱫᱷᱟᱹᱨᱤᱡ ᱯᱮ ᱧᱮᱞ ᱧᱟᱢ ᱫᱟᱲᱮᱭᱟᱜᱼᱟ ᱱᱤᱭᱟᱹ ᱵᱷᱤᱰᱤᱭᱳ ᱨᱮᱜᱮ ᱢᱩᱪᱟᱹᱫ ᱨᱮ᱾ ᱟᱫᱚ ᱫᱮᱞᱟ ᱵᱚᱱ ᱜᱟᱞᱚᱪ ᱜᱚᱴᱟ ᱠᱟᱜ ᱞᱮᱜᱮ, ᱮᱠᱪᱩᱭᱮᱞᱤ ᱱᱩᱭ ᱫᱚ ᱪᱤᱠᱟᱛᱮᱭ ᱢᱩᱥᱞᱟᱹᱭᱮᱱᱟ, ᱛᱟᱨᱯᱚᱨᱮ ᱱᱟᱦᱟᱜ ᱮᱴᱟᱜ ᱵᱚᱱ ᱜᱟᱞᱚᱪ ᱜᱚᱴᱟᱭᱮᱫ ᱠᱟᱱᱟ᱾ ᱢᱩᱥᱞᱟᱹ ᱨᱮᱭᱟᱜ ᱠᱟᱨᱚᱱ ᱫᱚ ᱪᱤᱠᱟᱛᱮ? ᱧᱮᱞ ᱯᱮ, ᱟᱵᱚ ᱥᱚᱢᱟᱡᱽ ᱨᱮ ᱡᱟᱦᱟᱱᱟᱜ ᱥᱤᱥᱴᱮᱢ ᱵᱟᱹᱱᱩᱜ ᱟᱱᱟ᱾ ᱥᱤᱥᱴᱮᱢ ᱢᱮᱱᱟᱜ ᱜᱮᱭᱟ, ᱢᱮᱱᱠᱷᱟᱱ ᱚᱱᱟ ᱠᱮᱴᱮᱡ ᱢᱟᱹᱪᱷᱤ ᱛᱮ ᱚᱱᱟ ᱡᱮ ᱯᱟᱞᱚᱱ ᱦᱩᱭᱩᱜᱚᱜᱼᱟ, ᱱᱚᱣᱟ ᱵᱟᱹᱱᱩᱜᱼᱟ᱾ ᱪᱮᱫ ᱞᱮᱠᱟᱛᱮ ᱠᱮᱴᱮᱡ ᱵᱟᱹᱱᱩᱜᱼᱟ, ᱪᱮᱫ ᱞᱮᱠᱟᱛᱮ ᱯᱟᱞᱚᱱ ᱵᱟᱝ ᱦᱩᱭᱩᱜᱚᱜ ᱠᱟᱱᱟ? ᱟᱵᱚᱨᱮᱱ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱡᱟᱦᱟᱸ ᱢᱮᱱᱟᱜ ᱠᱚ, ᱱᱩᱠᱩ ᱥᱟᱸᱜᱮ, ᱢᱟᱱᱮ ᱰᱷᱮᱨ ᱵᱷᱟᱜᱽ ᱱᱩᱠᱩ ᱵᱩᱞ ᱢᱟᱛᱟᱞ ᱠᱚ ᱛᱟᱦᱮᱱᱟ᱾ ᱟᱨ ᱱᱚᱣᱟ ᱠᱷᱟᱹᱛᱤᱨ ᱛᱮ ᱥᱚᱢᱟᱡᱽ ᱠᱚ ᱰᱷᱤᱞᱟᱹᱣ ᱟᱠᱟᱫᱼᱟ, ᱥᱚᱢᱟᱡᱽ, ᱫᱷᱚᱨᱚᱢ, ᱢᱟᱹᱡᱷᱤ ᱛᱷᱟᱱ, ᱡᱟᱦᱮᱨ ᱛᱷᱟᱱ ᱠᱚ ᱰᱷᱤᱞᱟᱹᱣ ᱟᱠᱟᱫᱼᱟ᱾ ᱟᱨ ᱱᱚᱝᱠᱟ ᱰᱷᱤᱞᱟᱹᱣ ᱠᱷᱟᱹᱛᱤᱨ ᱛᱮ ᱟᱵᱚᱨᱮᱱ ᱦᱚᱲᱟᱜ ᱵᱚᱸᱜᱟ ᱵᱩᱨᱩ ᱠᱚ ᱪᱮᱛᱟᱱ ᱨᱮ, ᱢᱟᱱᱮ ᱡᱟᱦᱮᱨ ᱛᱷᱟᱱ, ᱢᱟᱹᱡᱷᱤ ᱛᱷᱟᱱ ᱪᱮᱛᱟᱱ ᱨᱮ, ᱢᱟᱨᱟᱝ ᱵᱩᱨᱩ ᱪᱮᱛᱟᱱ ᱨᱮ, ᱞᱤᱴᱟᱹ ᱜᱚᱰᱮᱛ ᱪᱮᱛᱟᱱ ᱨᱮ ᱯᱟᱹᱛᱭᱟᱹᱣ ᱜᱮ ᱟᱫ ᱪᱟᱵᱟᱭᱮᱱ ᱛᱟᱠᱚᱣᱟ᱾ ᱛᱟᱨᱯᱚᱨᱮ ᱯᱟᱹᱛᱭᱟᱹᱣ ᱟᱫ ᱪᱟᱵᱟᱭᱮᱱ ᱛᱟᱠᱚ ᱠᱷᱟᱱ, ᱮᱱ ᱨᱮᱦᱚᱸ ᱴᱤᱠᱟᱹᱣ ᱛᱟᱦᱮᱸᱭᱮᱱᱟ ᱠᱚ, ᱚᱡᱷᱟ ᱴᱷᱮᱱ ᱠᱚ ᱪᱟᱞᱟᱜᱼᱟ᱾ ᱚᱡᱷᱟ ᱴᱷᱮᱱ ᱠᱚ ᱪᱟᱞᱟᱣ ᱞᱮᱱᱠᱷᱟᱱ ᱩᱱᱠᱩ ᱞᱟᱹᱭ ᱟᱠᱚᱣᱟ ᱠᱚ, ᱟᱯᱮ ᱫᱚ ᱯᱷᱟᱞᱱᱟ ᱵᱚᱸᱜᱟ ᱛᱮᱭ ᱞᱟᱜᱟᱣ ᱠᱟᱜ ᱯᱮᱭᱟ, ᱯᱷᱟᱞᱱᱟ ᱚᱲᱟᱜ ᱵᱟᱹᱲᱤᱡ ᱟᱠᱟᱱ ᱛᱟᱯᱮᱭᱟ, ᱟᱯᱮ ᱫᱚ ᱢᱟᱹᱡᱷᱤ ᱵᱟᱹᱲᱤᱡ ᱟᱠᱟᱱ ᱛᱟᱯᱮᱭᱟ᱾ ᱦᱚᱸᱜᱼᱚᱭ ᱵᱟᱹᱭ ᱵᱟᱹᱭᱛᱮ, ᱵᱟᱹᱭ ᱵᱟᱹᱭᱛᱮ ᱢᱚᱱ ᱨᱮ ᱵᱷᱤᱛᱨᱤ ᱨᱮ, ᱥᱟᱱᱛᱟᱲ ᱠᱚᱣᱟᱜ ᱢᱚᱱ ᱵᱷᱤᱛᱨᱤ ᱨᱮ ᱢᱤᱫᱴᱮᱱ ᱡᱮ ᱵᱟᱹᱲᱤᱡ ᱡᱮ ᱦᱚᱸᱜᱼᱚᱭ ᱵᱚᱞᱚᱭᱮᱱ, ᱱᱤᱭᱟᱹ ᱵᱟᱹᱲᱤᱡ ᱵᱚᱞᱚ ᱜᱮ, ᱱᱤᱭᱟᱹ ᱵᱟᱹᱲᱤᱡ ᱵᱚᱞᱚ ᱜᱮ ᱱᱚᱜᱼᱚ ᱱᱚᱝᱠᱟᱱᱟᱜ ᱠᱷᱟᱹᱛᱤᱨ ᱛᱮᱜᱮ ᱱᱩᱭ ᱫᱚᱭ ᱢᱩᱥᱞᱟᱹᱣ ᱟᱠᱟᱱᱟ᱾ ᱟᱨ ᱟᱹᱰᱤ ᱜᱟᱱ ᱠᱷᱟᱹᱞᱤ ᱱᱩᱭ ᱢᱚᱛᱚ ᱫᱚ ᱵᱟᱭ ᱢᱩᱥᱞᱟᱹᱣ ᱟᱠᱟᱱᱟ, ᱟᱹᱰᱤ ᱥᱟᱸᱜᱮ ᱠᱚ ᱢᱩᱥᱞᱟᱹᱣ ᱟᱠᱟᱱᱟ᱾ ᱱᱚᱣᱟ ᱚᱠᱟ ᱨᱮᱭᱟᱜ ᱠᱟᱱᱟ ᱵᱚᱱ ᱵᱟᱰᱟᱭᱟ᱾ ᱟᱨ ᱡᱚᱛᱚ ᱠᱷᱚᱱ ᱞᱟᱹᱴᱩ ᱠᱟᱛᱷᱟ ᱠᱟᱱᱟ, ᱠᱷᱟᱹᱞᱤ ᱢᱩᱥᱞᱟᱹ ᱫᱚ ᱵᱟᱝ, ᱟᱵᱚᱨᱮᱱ ᱥᱟᱱᱛᱟᱲ ᱦᱚᱲ ᱦᱚᱸᱠᱚ ᱟᱹᱰᱤ ᱥᱟᱸᱜᱮ, ᱰᱷᱮᱨ ᱵᱷᱟᱜᱽ ᱦᱚᱲ ᱟᱨᱦᱚᱸ ᱠᱚ ᱦᱤᱱᱫᱩ ᱟᱠᱟᱱᱟ ᱱᱚᱣᱟ ᱠᱚ ᱠᱷᱟᱹᱛᱤᱨ ᱛᱮ᱾ ᱟᱨᱦᱚᱸ ᱠᱚ ᱦᱤᱱᱫᱩ ᱢᱟᱠᱚ ᱦᱤᱱᱫᱩ ᱟᱠᱟᱱ ᱜᱮᱭᱟ, ᱟᱨᱦᱚᱸ ᱱᱚᱛᱮ ᱠᱚ ᱠᱷᱨᱤᱥᱴᱟᱱ ᱟᱠᱟᱱᱟ ᱟᱹᱰᱤ ᱥᱟᱸᱜᱮ ᱠᱚ᱾ ᱠᱷᱨᱤᱥᱴᱟᱱ ᱟᱠᱟᱱᱟ ᱠᱚ᱾ ᱛᱚ ᱟᱵᱚᱨᱮᱱ ᱥᱟᱱᱛᱟᱲ ᱦᱚᱲ ᱠᱚ ᱟᱵᱚᱣᱟᱜ ᱜᱟᱹᱯᱷᱞᱟᱹᱛᱤ ᱠᱟᱨᱚᱱ ᱛᱮᱜᱮ ᱟᱵᱚᱣᱟᱜ ᱥᱚᱢᱟᱡᱽ, ᱢᱚᱡᱽ ᱛᱮ ᱥᱤᱥᱴᱮᱢ ᱛᱮ ᱵᱟᱝ ᱪᱟᱞᱟᱣ ᱵᱮᱱᱟᱣ ᱠᱷᱟᱹᱛᱤᱨ ᱛᱮᱜᱮ ᱟᱵᱚᱨᱮᱱ ᱦᱚᱲ ᱮᱴᱟᱜ ᱫᱷᱚᱨᱚᱢ ᱛᱮᱠᱚ ᱪᱟᱞᱟᱣ ᱟᱠᱟᱱᱟ᱾ ᱱᱤᱛᱚᱜ ᱠᱟᱛᱷᱟ ᱦᱩᱭᱱᱟ, ᱟᱵᱚ ᱪᱤᱠᱟᱛᱮ ᱱᱤᱭᱟᱹ ᱵᱚᱱ ᱥᱩᱫᱷᱨᱟᱹ? ᱥᱩᱫᱷᱟᱹᱨ ᱫᱟᱲᱮᱭᱟᱜᱼᱟ ᱵᱚᱱ ᱪᱮ ᱵᱟᱝ? ᱱᱤᱦᱟᱹᱛ ᱵᱚᱱ ᱥᱩᱫᱷᱟᱹᱨ ᱫᱟᱲᱮᱭᱟᱜᱼᱟ᱾ ᱪᱮᱫ ᱞᱮᱠᱟ ᱛᱮᱵᱚᱱ ᱥᱩᱫᱷᱟᱹᱨ ᱫᱟᱲᱮᱭᱟᱜᱼᱟ ᱛᱟᱦᱞᱮ ᱢᱟ? ᱟᱵᱚᱨᱮᱱ ᱦᱚᱲ ᱢᱟ ᱵᱟᱠᱚ ᱥᱩᱫᱷᱨᱟᱹᱜᱼᱟ᱾ ᱱᱚᱣᱟ ᱠᱟᱛᱷᱟ ᱫᱚ ᱵᱷᱩᱞ ᱠᱟᱛᱷᱟ ᱠᱟᱱᱟ᱾ ᱥᱩᱫᱷᱨᱟᱹᱜ ᱟᱠᱚ ᱟᱵᱚᱨᱮᱱ ᱦᱚᱲ᱾ ᱪᱮᱫᱟᱜ ᱵᱟᱠᱚ ᱥᱩᱫᱷᱨᱟᱹᱜᱼᱟ? ᱟᱵᱚᱨᱮᱱ ᱦᱚᱲ ᱥᱩᱫᱷᱨᱟᱹᱣ ᱠᱚ ᱞᱟᱹᱜᱤᱫ ᱥᱟᱞᱠᱷᱟᱱ ᱢᱩᱨᱢᱩᱭ ᱞᱟᱜᱟᱣ ᱯᱟᱲᱟᱣ ᱟᱠᱟᱱᱟ᱾ ᱢᱟᱱᱟᱜ ᱠᱟᱹᱱᱟᱹᱧ, ᱤᱧ ᱫᱚ ᱥᱟᱞᱠᱷᱟᱱ ᱢᱩᱨᱢᱩ ᱵᱟᱹᱧ ᱠᱩᱥᱤᱣᱟᱭᱟ, ᱢᱮᱱᱠᱷᱟᱱ ᱩᱱᱤᱭᱟᱜ, ᱥᱟᱞᱠᱷᱟᱱ ᱢᱩᱨᱢᱩᱣᱟᱜ ᱡᱟᱦᱟᱸ ᱫᱚ ᱩᱱᱤᱭᱟᱜ ᱜᱟᱭᱤᱰᱞᱟᱭᱤᱱ ᱮᱢ ᱢᱮᱱ ᱫᱟᱲᱮᱭᱟᱜ, ᱥᱮ ᱩᱱᱤᱭᱟᱜ ᱨᱩᱞᱥ ᱨᱮᱜᱩᱞᱮᱥᱚᱱ ᱮᱢ ᱢᱮᱱ ᱫᱟᱲᱮᱭᱟᱜ, ᱥᱮ ᱥᱚᱢᱟᱡᱽ ᱪᱟᱞᱟᱣ ᱵᱮᱱᱟᱣ ᱨᱮᱭᱟᱜ ᱠᱟᱹᱦᱱᱤ, ᱢᱟᱱᱮ ᱥᱤᱥᱴᱮᱢ ᱮᱢ ᱞᱟᱹᱭ ᱫᱟᱲᱮᱭᱟᱜ, ᱱᱚᱣᱟ ᱥᱤᱥᱴᱮᱢ ᱠᱚ ᱱᱚᱣᱟ ᱠᱚ ᱢᱚᱡᱽ ᱜᱮᱭᱟ᱾ ᱪᱮᱫ ᱞᱮᱠᱟ? ᱱᱚᱜᱼᱚᱭ ᱢᱟᱹᱡᱷᱤ ᱠᱚ ᱥᱟᱨᱴᱤᱯᱷᱤᱠᱮᱴ ᱮᱢᱟ ᱠᱚ ᱠᱟᱱᱟ, ᱢᱟᱹᱡᱷᱤ ᱥᱟᱨᱴᱤᱯᱷᱤᱠᱮᱴ, ᱯᱟᱨᱜᱟᱱᱟ ᱠᱚ ᱥᱟᱨᱴᱤᱯᱷᱤᱠᱮᱴ ᱮᱢᱟ ᱠᱚ ᱠᱟᱱᱟ, ᱯᱟᱨᱜᱟᱱᱟ ᱥᱟᱨᱴᱤᱯᱷᱤᱠᱮᱴ᱾ ᱚᱱᱟ ᱦᱚᱸ ᱮᱠᱫᱚᱢ ᱛᱮ ᱥᱤᱥᱴᱮᱢᱮᱴᱤᱠ, ᱯᱚᱧᱪᱟᱭᱮᱛ ᱯᱟᱨᱜᱟᱱᱟ, ᱵᱞᱚᱠ ᱯᱟᱨᱜᱟᱱᱟ, ᱰᱤᱥᱴᱨᱤᱠᱴ ᱯᱟᱨᱜᱟᱱᱟ, ᱯᱚᱱᱚᱛ ᱯᱟᱨᱜᱟᱱᱟ, ᱫᱤᱥᱚᱢ ᱯᱟᱨᱜᱟᱱᱟ, ᱯᱚᱱᱚᱛ ᱢᱟᱱᱮ ᱨᱟᱡᱽᱡᱚ ᱯᱟᱨᱜᱟᱱᱟ, ᱛᱟᱨᱯᱚᱨᱮ ᱫᱤᱥᱚᱢ ᱢᱟᱱᱮ ᱵᱷᱟᱨᱚᱛ ᱨᱮ ᱫᱤᱥᱚᱢ ᱨᱮᱱ ᱢᱤᱫᱴᱮᱱ ᱯᱟᱨᱜᱟᱱᱟ᱾ ᱱᱚᱣᱟ ᱢᱤᱫᱴᱮᱱ ᱥᱤᱥᱴᱮᱢᱮᱴᱤᱠ᱾ ᱦᱮᱸ, ᱟᱨ ᱵᱩᱞᱩᱜ ᱰᱟᱹᱱᱚᱜ ᱱᱤᱭᱟᱹ ᱠᱚ ᱵᱟᱭ ᱜᱟᱱᱚᱜᱼᱟ᱾ ᱛᱚ ᱱᱚᱣᱟ ᱠᱚ ᱠᱷᱟᱹᱛᱤᱨ ᱛᱮᱜᱮ ᱟᱢᱟᱜ ᱟᱵᱚᱨᱮᱱ ᱦᱚᱲ ᱮᱴᱟᱜ ᱫᱷᱚᱨᱚᱢ ᱛᱮᱠᱚ ᱜᱚᱭᱚᱱ ᱟᱠᱟᱱᱟ ᱠᱚ, ᱪᱟᱞᱟᱣ ᱟᱠᱟᱱᱟ ᱠᱚ᱾ ᱟᱨ ᱡᱚᱛᱚ ᱠᱷᱚᱱ ᱵᱮᱥ ᱟᱨ ᱵᱷᱟᱹᱜᱤ ᱥᱤᱥᱴᱮᱢ ᱫᱚ ᱡᱟᱦᱟᱸ ᱫᱚ ᱦᱟᱯᱛᱟ ᱨᱮ ᱥᱤᱸᱜᱮ ᱢᱟᱦᱟ ᱦᱤᱞᱳᱜ ᱢᱤᱫ ᱫᱤᱱ ᱡᱟᱦᱮᱨ ᱫᱩᱲᱩᱵ, ᱡᱟᱦᱮᱨ ᱫᱩᱲᱩᱵ, ᱡᱟᱦᱮᱨ ᱨᱮᱠᱚ ᱫᱩᱲᱩᱵᱼᱟ ᱡᱚᱛᱚ ᱦᱚᱲ, ᱱᱩᱭᱟᱜ ᱰᱤᱨᱮᱠᱥᱚᱱ ᱛᱮ, ᱱᱩᱭᱟᱜ ᱟᱹᱭᱩᱨ ᱛᱮ᱾ ᱟᱨ ᱱᱚᱝᱠᱟ ᱡᱩᱫᱤ ᱫᱤᱱᱟᱹᱢ ᱦᱤᱞᱳᱜ ᱡᱟᱦᱮᱨ ᱛᱷᱟᱱ ᱨᱮᱠᱚ ᱫᱩᱲᱩᱵᱼᱟ ᱟᱨ ᱵᱚᱸᱜᱟ ᱴᱷᱮᱱ ᱠᱚ ᱵᱟᱠᱷᱮᱲᱟ, "ᱢᱟᱨᱟᱝ ᱵᱩᱨᱩ, ᱡᱟᱦᱮᱨ ᱟᱭᱳ, ᱟᱞᱮ ᱫᱚ ᱱᱮ ᱱᱟᱯᱟᱭ ᱛᱮ ᱫᱚᱦᱚ ᱠᱟᱞᱮ ᱯᱮ, ᱦᱤᱥᱟᱹ ᱥᱩᱭᱟᱹ ᱪᱟᱵᱟᱭ ᱯᱮ, ᱦᱮᱸ, ᱰᱟᱹᱱ ᱪᱟᱵᱟ ᱠᱚᱯᱮ", ᱦᱮᱸ, ᱛᱟᱦᱞᱮ ᱱᱚᱜᱼᱚᱭ ᱦᱤᱥᱟᱹ ᱥᱩᱭᱟᱹ ᱠᱷᱚᱡ ᱜᱮᱛᱚ ᱰᱟᱹᱱ ᱠᱚ ᱦᱤᱡᱩᱜᱼᱟ᱾ ᱟᱨ ᱱᱚᱜᱼᱚᱭ ᱫᱤᱱᱟᱹᱢ ᱦᱤᱞᱳᱜ ᱵᱚᱱ ᱠᱚᱭᱚᱜ ᱧᱟᱯᱟᱢ ᱧᱚᱜᱚᱜ ᱟᱵᱚᱱ, ᱨᱚᱲ ᱧᱟᱯᱟᱢ ᱧᱚᱜᱚᱜ ᱟᱵᱚᱱ, ᱱᱚᱣᱟ ᱛᱮᱜᱮ ᱦᱤᱥᱟᱹ ᱥᱩᱭᱟᱹ ᱫᱚ ᱪᱟᱵᱟᱜᱼᱟ᱾ ᱟᱨ ᱦᱤᱥᱟᱹ ᱥᱩᱭᱟᱹ ᱛᱮ ᱯᱮᱨᱮᱡ ᱟᱠᱟᱱᱟ ᱮᱴᱟᱜ ᱮᱴᱟᱜ ᱟᱛᱳ᱾ ᱟᱯᱮ ᱪᱟᱞᱟᱜ ᱛᱟᱵᱚᱱ ᱯᱮ ᱡᱟᱦᱟᱸᱴᱟᱜ ᱥᱟᱱᱛᱟᱲ ᱟᱛᱳ ᱨᱮᱜᱮ, ᱢᱟᱱᱮ ᱦᱟᱹᱱᱤᱭᱟᱜ ᱚᱲᱟᱜ ᱱᱩᱭ ᱵᱟᱭ ᱠᱩᱥᱤᱣᱟᱭᱟ, ᱱᱩᱭᱟᱜ ᱚᱲᱟᱜ ᱦᱟᱹᱱᱤ ᱵᱟᱭ ᱠᱩᱥᱤᱣᱟᱭᱟ, ᱱᱩᱭᱟᱜ, ᱢᱟᱱᱮ ᱱᱚᱜᱼᱚ ᱱᱚᱝᱠᱟ ᱞᱟᱜᱟᱣ ᱦᱚᱲ ᱦᱮᱱᱟᱜᱼᱟ᱾ ᱟᱠᱚ ᱟᱠᱚ ᱵᱟᱠᱚ ᱠᱩᱥᱤᱜᱼᱟ, ᱴᱷᱤᱠ ᱜᱮᱭᱟ? ᱱᱚᱜᱼᱚ ᱱᱚᱝᱠᱟ ᱦᱤᱥᱟᱹ ᱥᱩᱭᱟᱹ ᱛᱮ ᱯᱮᱨᱮᱡ ᱢᱮᱱᱟᱜᱼᱟ᱾ ᱛᱚ ᱱᱚᱜᱼᱚ ᱱᱚᱝᱠᱟ ᱥᱤᱸᱜᱮ ᱢᱟᱦᱟ ᱦᱟᱯᱛᱟ ᱨᱮ ᱢᱤᱫ ᱫᱤᱱ ᱦᱤᱞᱳᱜ ᱡᱩᱫᱤ ᱡᱟᱦᱮᱨ ᱫᱩᱲᱩᱵ ᱞᱮᱱᱠᱷᱟᱱ ᱱᱮᱜᱼᱮ ᱱᱤᱭᱟᱹ ᱠᱚ ᱡᱤᱱᱤᱥ ᱪᱟᱵᱟᱜᱼᱟ ᱟᱨ ᱟᱛᱳ ᱱᱤᱨᱚᱲᱚᱜᱼᱟ᱾ ᱟᱨ ᱵᱚᱸᱜᱟ ᱵᱩᱨᱩ ᱪᱮᱛᱟᱱ ᱨᱮ ᱢᱤᱫᱴᱮᱱ ᱯᱟᱹᱛᱭᱟᱹᱣ ᱦᱤᱡᱩᱜᱚᱜᱼᱟ᱾ ᱡᱟᱦᱟᱸ ᱫᱚ ᱢᱩᱥᱞᱟᱹ ᱠᱚᱣᱟᱜ ᱟᱞᱞᱟ ᱪᱮᱛᱟᱱ ᱨᱮ ᱯᱟᱹᱛᱭᱟᱹᱣ ᱢᱮᱱᱟᱜᱼᱟ, ᱢᱚᱥᱡᱤᱫ ᱪᱮᱛᱟᱱ ᱨᱮ ᱯᱟᱹᱛᱭᱟᱹᱣ ᱢᱮᱱᱟᱜᱼᱟ, ᱦᱤᱱᱫᱩ ᱠᱚᱣᱟᱜ ᱟᱠᱚᱨᱮᱱ ᱵᱚᱸᱜᱟ ᱵᱩᱨᱩ ᱠᱚ ᱢᱮᱱᱟᱜ ᱠᱚ ᱛᱟᱠᱚᱣᱟ, ᱚᱱᱟ ᱯᱟᱹᱛᱭᱟᱹᱣ ᱢᱮᱱᱟᱜ ᱛᱟᱠᱚᱣᱟ, ᱠᱷᱨᱤᱥᱴᱟᱱ ᱠᱚᱣᱟᱜ ᱟᱠᱚᱨᱮᱱ ᱡᱤᱥᱩ ᱨᱮ ᱯᱟᱹᱛᱭᱟᱹᱣ ᱢᱮᱱᱟᱜ ᱛᱟᱠᱚᱣᱟ᱾ ᱛᱚ ᱟᱵᱚ ᱦᱚᱸ ᱟᱵᱚᱣᱟᱜ ᱢᱟᱹᱡᱷᱤ ᱛᱷᱟᱱ, ᱡᱟᱦᱮᱨ ᱛᱷᱟᱱ ᱨᱮ ᱯᱟᱹᱛᱭᱟᱹᱣ ᱛᱟᱦᱮᱱ ᱛᱟᱵᱚᱱᱟ, ᱤᱱᱟᱹᱠᱷᱟᱱ ᱟᱨ ᱟᱵᱚ ᱫᱚ ᱟᱵᱚᱨᱮᱱ ᱵᱚᱸᱜᱟ ᱵᱩᱨᱩ ᱠᱚ ᱵᱚᱪᱷᱚᱨ ᱨᱮ ᱵᱟᱨ ᱫᱷᱚᱢ, ᱵᱟᱦᱟ ᱨᱮ ᱟᱨ ᱥᱚᱨᱦᱟᱭ ᱨᱮ᱾ ᱟᱫᱷᱚᱢ ᱟᱫᱷᱚᱢ ᱡᱟᱭᱜᱟ ᱫᱚ ᱱᱚᱝᱠᱟ ᱦᱚᱸ ᱢᱮᱱᱟᱜᱼᱟ ᱡᱮ ᱥᱚᱨᱦᱟᱭ ᱦᱚᱸ ᱵᱟᱠᱚ ᱥᱚᱨᱦᱟᱭᱚᱜ ᱠᱟᱱᱟ, ᱵᱟᱦᱟ ᱨᱮ ᱥᱮᱱ ᱠᱟᱛᱮ ᱢᱤᱫ ᱫᱷᱚᱢ ᱨᱮᱠᱚ ᱥᱚᱨᱦᱟᱭᱚᱜ ᱠᱟᱱᱟ᱾ ᱛᱚ ᱟᱵᱚᱨᱮᱱ ᱦᱚᱲ ᱮᱴᱟᱜ ᱫᱷᱚᱨᱚᱢ ᱛᱮ ᱪᱮᱫᱟᱜ ᱵᱟᱠᱚ ᱪᱟᱞᱟᱜᱼᱟ? ᱟᱵᱚᱨᱮᱱ ᱦᱚᱲ ᱡᱟᱛᱮ ᱮᱴᱟᱜ ᱫᱷᱚᱨᱚᱢ ᱨᱮ ᱵᱟᱠᱚ ᱪᱟᱞᱟᱜ, ᱚᱱᱟ ᱞᱟᱹᱜᱤᱫ ᱛᱮᱜᱮ ᱥᱟᱞᱠᱷᱟᱱ ᱢᱩᱨᱢᱩ ᱯᱟᱸᱡᱟᱭᱮ ᱦᱩᱭᱩᱜᱼᱟ᱾ ᱩᱱᱤᱭᱟᱜ ᱥᱤᱥᱴᱮᱢ ᱡᱮᱦᱮᱛᱩ ᱢᱚᱡᱟ, ᱵᱷᱟᱹᱜᱤᱭᱟ᱾ ᱟᱪᱪᱷᱟ, ᱵᱟᱢ ᱯᱟᱸᱡᱟᱭᱮᱭᱟ, ᱥᱟᱞᱠᱷᱟᱱ ᱢᱩᱨᱢᱩ ᱟᱞᱚᱢ ᱯᱟᱸᱡᱟᱭᱮᱭᱟ, ᱟᱞᱚᱢ ᱯᱟᱸᱡᱟᱭᱮᱭᱟ᱾ ᱤᱧ ᱦᱚᱧ ᱢᱮᱱᱫᱟ ᱵᱟᱢ ᱠᱩᱥᱤᱣᱟᱭᱟ, ᱟᱞᱚᱢ ᱯᱟᱸᱡᱟᱭᱮᱭᱟ, ᱢᱮᱱᱠᱷᱟᱱ ᱩᱱᱤᱭᱟᱜ ᱥᱤᱥᱴᱮᱢ ᱛᱷᱚᱨᱮᱢ ᱯᱟᱸᱡᱟᱭᱟ, ᱤᱱᱟᱹ ᱠᱷᱟᱱ ᱩᱱᱤᱭᱟᱜ ᱥᱤᱥᱴᱮᱢ ᱛᱷᱚᱨ ᱵᱟᱝ ᱵᱟᱹᱲᱤᱡᱼᱟ᱾ ᱟᱨ ᱩᱱᱤᱭᱟᱜ ᱥᱤᱥᱴᱮᱢ ᱵᱟᱹᱲᱤᱡ ᱠᱷᱟᱱ ᱟᱢ ᱵᱮᱱᱟᱣ ᱢᱮ ᱚᱱᱠᱟᱱᱟᱜ ᱢᱚᱡᱽ ᱥᱤᱥᱴᱮᱢ, ᱡᱟᱦᱟᱸ ᱫᱚ ᱟᱵᱚᱣᱟᱜ ᱥᱚᱢᱟᱡᱽ ᱨᱮᱱ ᱦᱚᱲ, ᱟᱵᱚᱣᱟᱜ ᱫᱷᱚᱨᱚᱢ ᱨᱮᱱ ᱦᱚᱲ ᱮᱴᱟᱜ ᱫᱷᱚᱨᱚᱢ ᱛᱮ ᱵᱟᱠᱚ ᱪᱟᱞᱟᱜ, ᱟᱵᱚᱣᱟᱜ ᱥᱚᱢᱟᱡᱽ ᱡᱟᱛᱮ ᱮᱴᱟᱜ ᱠᱚ ᱡᱟᱹᱛᱤ ᱞᱮᱠᱟ ᱢᱚᱡᱽ ᱥᱚᱢᱟᱡᱽ ᱛᱟᱦᱮᱱᱟ᱾ ᱟᱵᱚ ᱠᱟᱹᱴᱤᱡ ᱡᱟᱹᱛ ᱵᱟᱠᱚ ᱢᱮᱛᱟ ᱵᱚᱱ, ᱦᱩᱰᱤᱧ ᱡᱟᱹᱛ ᱡᱟᱛᱮ ᱵᱟᱠᱚ ᱢᱮᱛᱟ ᱵᱚᱱ, ᱱᱤᱪᱩ ᱡᱟᱹᱛ ᱡᱟᱛᱮ ᱵᱟᱠᱚ ᱢᱮᱛᱟ ᱵᱚᱱ, ᱱᱚᱝᱠᱟᱱᱟᱜ ᱢᱤᱫᱴᱮᱱ ᱥᱤᱥᱴᱮᱢ ᱵᱮᱱᱟᱣ ᱢᱮ ᱟᱢ᱾ ᱥᱟᱞᱠᱷᱟᱱ ᱢᱩᱨᱢᱩ ᱵᱮᱱᱟᱣ ᱴᱷᱤᱠ ᱠᱮᱫᱟ, ᱟᱨ ᱛᱤᱱᱟᱹᱜ ᱮᱢ ᱵᱮᱱᱟᱣᱟ? ᱥᱤᱥᱴᱮᱢ ᱵᱮᱱᱟᱣ ᱵᱮᱱᱟᱣ ᱛᱮ, ᱵᱮᱱᱟᱣ ᱵᱮᱱᱟᱣ ᱛᱮ ᱥᱚᱢᱟᱡᱽ ᱵᱮᱱ ᱵᱟᱹᱲᱤᱡ ᱪᱟᱵᱟ ᱠᱮᱫᱼᱟ ᱯᱮ᱾ ᱱᱤᱛᱚᱜ ᱥᱟᱞᱠᱷᱟᱱ ᱢᱩᱨᱢᱩ ᱚᱠᱟᱴᱟᱜ ᱥᱤᱥᱴᱮᱢ ᱮ ᱵᱮᱱᱟᱣ ᱠᱟᱫᱟ, ᱱᱚᱣᱟ ᱛᱮ ᱥᱚᱢᱟᱡᱽ ᱥᱩᱫᱷᱟᱹᱨᱚᱜ ᱠᱟᱱᱟ, ᱯᱨᱚᱢᱟᱱ ᱟᱠᱟᱫᱼᱟᱭ, ᱯᱨᱚᱢᱟᱱ ᱟᱠᱟᱫᱼᱟᱭ᱾ ᱟᱨ ᱚᱱᱟ ᱯᱨᱚᱢᱟᱱ ᱢᱮᱱᱟᱜᱼᱟ, ᱟᱯᱮ ᱧᱮᱞ ᱛᱟᱭ ᱯᱮ᱾ ᱟᱨ ᱮᱠᱫᱚᱢ ᱛᱮ ᱥᱯᱚᱥᱴᱚᱭ ᱢᱮᱱ ᱩᱛᱟᱹᱨ ᱮᱫᱟ ᱡᱮ ᱟᱵᱚ ᱫᱚ ᱦᱤᱱᱫᱩ ᱫᱚᱵᱚᱱ ᱵᱟᱝ ᱠᱟᱱᱟ ᱵᱚᱱ, ᱮᱴᱟᱜ ᱫᱷᱚᱨᱚᱢ ᱫᱚ ᱵᱟᱝ, ᱠᱷᱨᱤᱥᱴᱟᱱ ᱫᱚᱵᱚᱱ ᱵᱟᱝ ᱠᱟᱱᱟ, ᱢᱩᱥᱞᱟᱹ ᱫᱚᱵᱚᱱ ᱵᱟᱝ ᱠᱟᱱᱟ, ᱟᱵᱚ ᱫᱚ ᱥᱟᱨᱱᱟ ᱫᱷᱚᱨᱚᱢ ᱠᱟᱱ ᱛᱟᱵᱚᱱᱟ᱾ ᱥᱯᱚᱥᱴᱚᱭ ᱢᱮᱱ ᱩᱛᱟᱹᱨ ᱮᱫᱟ, ᱦᱟᱱᱮ ᱦᱟᱸᱰᱮ ᱡᱟᱦᱮᱨ ᱛᱷᱟᱱ ᱢᱟᱹᱡᱷᱤ ᱛᱷᱟᱱ ᱨᱮ ᱟᱵᱚᱨᱮᱱ ᱵᱚᱸᱜᱟ ᱵᱩᱨᱩ ᱫᱚ ᱢᱟᱨᱟᱝ ᱵᱩᱨᱩ ᱵᱚᱱ ᱵᱚᱸᱜᱟ ᱟᱭᱟ, ᱱᱚᱣᱟᱭ ᱢᱮᱱ ᱮᱫᱟ᱾ ᱵᱟᱹᱲᱤᱡ ᱫᱚ ᱚᱠᱟᱨᱮ ᱵᱚᱭᱦᱟ? ᱠᱟᱛᱷᱟ ᱦᱩᱭᱱᱟ, ᱱᱤᱛᱚᱜ ᱱᱩᱭ ᱵᱷᱟᱭᱨᱟᱞ ᱟᱠᱟᱱ ᱵᱷᱤᱰᱤᱭᱳ, ᱱᱩᱭ ᱠᱩᱨᱟᱱ ᱨᱮᱜᱮ ᱚᱞ ᱢᱮᱱᱟᱜᱼᱟ, ᱟᱨ ᱚᱸᱰᱮ ᱜᱮ ᱨᱚᱲ ᱢᱮᱱᱟᱜᱼᱟ, ᱚᱸᱰᱮ ᱜᱮ ᱞᱟᱸᱫᱟ ᱢᱮᱱᱟᱜᱼᱟ, ᱚᱸᱰᱮ ᱜᱮ ᱥᱩᱠ ᱢᱮᱱᱟᱜᱼᱟ, ᱚᱸᱰᱮ ᱜᱮ ᱫᱷᱚᱨᱚᱢ ᱢᱮᱱᱟᱜᱼᱟ, ᱚᱸᱰᱮ ᱜᱮ ᱡᱚᱛᱚ ᱢᱮᱱᱟᱜᱼᱟ᱾ ᱱᱩᱭ ᱠᱩᱨᱟᱱ ᱤᱫᱤ ᱠᱟᱛᱮ ᱱᱚᱝᱠᱟᱭ ᱢᱮᱱᱮᱜᱼᱟ, ᱟᱨᱦᱚᱸ ᱫᱚᱝ ᱛᱮᱭ ᱥᱮᱨᱮᱧ ᱠᱟᱣᱫᱟ, ᱛᱤᱱᱟᱹᱜ ᱢᱚᱡᱽ, ᱛᱤᱱᱟᱹᱜ ᱱᱤᱴᱷᱩᱨ ᱟᱲᱟᱝ, ᱥᱮ ᱵᱟᱝ? ᱛᱚ ᱱᱩᱭ ᱪᱤᱠᱟᱛᱮ ᱢᱩᱥᱞᱟᱹᱭᱮᱱᱟ? ᱥᱟᱞᱠᱷᱟᱱ ᱢᱩᱨᱢᱩ ᱨᱮᱱ ᱚᱠᱚᱭ ᱠᱚ ᱦᱚᱲ ᱦᱮᱱᱟᱜ ᱠᱚᱣᱟ, ᱩᱱᱠᱩ ᱫᱚ ᱵᱟᱠᱚ ᱢᱩᱥᱞᱟᱹ ᱦᱚᱪᱚ ᱠᱚᱣᱟ, ᱵᱟᱠᱚ ᱦᱤᱱᱫᱩ ᱦᱚᱪᱚ ᱠᱚᱣᱟ᱾ ᱟᱠᱚᱣᱟᱜ ᱥᱚᱢᱟᱡᱽ ᱨᱮᱱ ᱦᱚᱲ ᱵᱟᱠᱚ ᱦᱤᱱᱫᱩ ᱦᱚᱪᱚ ᱠᱚᱣᱟ, ᱵᱟᱠᱚ ᱢᱩᱥᱞᱟᱹ ᱦᱚᱪᱚ ᱠᱚᱣᱟ᱾ ᱪᱮᱫ ᱞᱮᱠᱟ ᱠᱷᱨᱤᱥᱴᱟᱱ ᱨᱮᱱ ᱦᱚᱲ ᱮᱴᱟᱜ ᱫᱷᱚᱨᱚᱢ ᱨᱮ ᱵᱟᱠᱚ ᱥᱮᱱ ᱦᱚᱪᱚ ᱠᱚᱣᱟ, ᱚᱱᱮ ᱚᱱᱠᱟ ᱜᱮ ᱱᱩᱭ ᱥᱟᱞᱠᱷᱟᱱ ᱢᱩᱨᱢᱩ ᱨᱮᱱ ᱡᱟᱦᱟᱸᱭ ᱦᱚᱲ ᱢᱮᱱᱟᱜ ᱠᱚ ᱛᱟᱠᱚ, ᱩᱱᱠᱩ ᱥᱟᱨᱴᱤᱯᱷᱤᱠᱮᱴ ᱮᱢᱟ ᱠᱚᱣᱟ, ᱩᱱᱠᱩ ᱨᱮᱱ ᱦᱚᱲ ᱫᱚ ᱮᱴᱟᱜ ᱫᱷᱚᱨᱚᱢ ᱛᱮ ᱵᱟᱠᱚ ᱥᱮᱱ ᱦᱚᱪᱚ ᱠᱚ ᱛᱟᱠᱚᱣᱟ ᱟᱠᱚᱨᱮᱱ ᱦᱚᱲ᱾ ᱱᱤᱛᱚᱜ ᱦᱩᱭᱱᱟ, ᱱᱩᱭ ᱫᱚ ᱚᱠᱚᱭ ᱠᱟᱱᱟᱭ, ᱚᱠᱟᱨᱮᱱ ᱠᱟᱱᱟᱭ ᱟᱨ ᱚᱠᱟ ᱡᱟᱭᱜᱟ ᱠᱷᱚᱱ ᱱᱩᱭ ᱫᱚ ᱱᱚᱰᱮ ᱫᱚ ᱦᱮᱡ ᱟᱠᱟᱱᱟ? ᱵᱚᱭᱦᱟ, ᱱᱚᱣᱟ ᱫᱚ ᱴᱷᱤᱠ ᱴᱷᱟᱠ ᱤᱧ ᱦᱚᱸ ᱵᱟᱹᱧ ᱵᱟᱰᱟᱭᱟ, ᱛᱚᱵᱮ ᱞᱟᱹᱠᱛᱤ ᱫᱚ ᱵᱟᱝ ᱠᱟᱱᱟ ᱡᱮ ᱩᱱᱤ ᱚᱠᱟᱨᱮᱱ ᱠᱟᱱᱟᱭ ᱟᱨ ᱚᱠᱚᱭ ᱠᱟᱱᱟᱭ᱾ ᱱᱚᱣᱟ ᱵᱷᱟᱭᱨᱟᱞ ᱠᱟᱱ ᱵᱷᱤᱰᱤᱭᱳ ᱨᱮ ᱦᱳᱣᱟᱴᱥᱮᱯ ᱨᱮ ᱤᱧ ᱡᱟᱦᱟᱸ ᱚᱞ ᱠᱟᱛᱮ ᱠᱚ ᱞᱟᱹᱭ ᱠᱟᱣᱫᱤᱧ, ᱱᱚᱣᱟ ᱫᱚ ᱞᱟᱹᱭ ᱫᱟᱠᱚ ᱡᱷᱟᱲᱠᱷᱚᱸᱰ ᱥᱮᱱᱤᱡ ᱠᱟᱱᱟᱭ, ᱡᱷᱟᱲᱠᱷᱚᱸᱰ ᱮᱞᱟᱠᱟ ᱨᱮᱱ ᱠᱟᱱᱟᱭ᱾ ᱵᱷᱟᱹᱭ, ᱡᱷᱟᱲᱠᱷᱚᱸᱰ ᱢᱟ ᱥᱟᱱᱛᱟᱲᱟᱜ ᱠᱟᱱᱟ, ᱟᱨ ᱥᱚᱨᱠᱟᱨ ᱦᱚᱸᱭ ᱥᱟᱱᱛᱟᱲ ᱠᱟᱱ ᱜᱮᱭᱟ, ᱦᱮᱢᱚᱱᱛ ᱥᱚᱨᱮᱱ᱾ ᱢᱮᱱᱠᱷᱟᱱ ᱚᱸᱰᱮ ᱫᱷᱚᱨᱚᱢ ᱴᱷᱤᱠ ᱴᱷᱟᱠ ᱵᱟᱹᱱᱩᱜ ᱟᱱᱟ᱾ ᱜᱚᱴᱟ ᱜᱮ ᱴᱷᱤᱠ ᱴᱷᱟᱠ ᱵᱟᱹᱱᱩᱜ ᱟᱱᱟ ᱵᱚᱭᱦᱟ, ᱠᱷᱟᱹᱞᱤ ᱡᱷᱟᱲᱠᱷᱚᱸᱰ ᱨᱮᱫᱚ ᱵᱟᱝ᱾ ᱛᱚ ᱚᱱᱟ ᱫᱷᱚᱨᱚᱢ ᱠᱚ ᱴᱷᱤᱠ ᱞᱟᱹᱜᱤᱫ, ᱥᱚᱢᱟᱡᱽ ᱴᱷᱤᱠ ᱞᱟᱹᱜᱤᱫ ᱥᱟᱞᱠᱷᱟᱱ ᱢᱩᱨᱢᱩ ᱢᱮᱱᱟᱭᱟ᱾ ᱠᱟᱨᱚᱱ ᱮᱴᱟᱜ ᱮᱴᱟᱜ ᱠᱚᱠᱚ ᱫᱟᱲᱮ ᱠᱚᱜ ᱠᱷᱟᱡ ᱠᱚ ᱠᱚᱨᱟᱣ ᱠᱮᱭᱟ᱾ ᱟᱨ ᱥᱟᱞᱠᱷᱟᱱ ᱢᱩᱨᱢᱩ ᱯᱨᱚᱢᱟᱱ ᱩᱛᱟᱹᱨ ᱠᱮᱜᱼᱟᱭ ᱡᱮ ᱥᱚᱢᱟᱡᱽ ᱤᱧ ᱥᱩᱫᱷᱟᱹᱨ ᱫᱟᱲᱮᱭᱟᱜ ᱟᱹᱧ, ᱡᱟᱦᱟᱸ ᱫᱚ ᱮᱴᱟᱜ ᱦᱚᱲᱟᱜ ᱯᱟᱹᱛᱭᱟᱹᱣ ᱜᱮ ᱵᱟᱝ ᱛᱟᱦᱮᱸ ᱠᱟᱱᱟ ᱡᱮ ᱥᱚᱢᱟᱡᱽ ᱠᱚ ᱥᱩᱫᱷᱟᱹᱨ ᱫᱟᱲᱮᱭᱟᱜᱼᱟ᱾ ᱠᱟᱨᱚᱱ ᱚᱱᱠᱟᱱ ᱞᱤᱰᱟᱨ ᱜᱮ ᱵᱟᱠᱚ ᱛᱟᱦᱮᱸ ᱠᱟᱱᱟ᱾ ᱥᱟᱞᱠᱷᱟᱱ ᱢᱩᱨᱢᱩᱭ ᱦᱮᱡ ᱮᱱᱟ, ᱥᱩᱫᱷᱟᱹᱨ ᱠᱮᱫᱟᱭ᱾ ᱪᱮᱫ ᱞᱮᱠᱟ ᱥᱤᱫᱩ ᱠᱟᱹᱱᱦᱩ ᱢᱩᱨᱢᱩ ᱛᱟᱠᱚ ᱱᱩᱠᱩ ᱠᱚ ᱵᱨᱤᱴᱤᱥ ᱠᱚ ᱦᱟᱨᱟᱣ ᱠᱮᱫ ᱠᱚᱣᱟ ᱠᱚ᱾ ᱛᱟᱨᱯᱚᱨᱮ ᱛᱚ ᱮᱴᱟᱜ ᱮᱴᱟᱜ ᱠᱚ, ᱱᱩᱠᱩ ᱵᱷᱚᱜᱚᱛ ᱥᱤᱝ ᱮᱢ ᱢᱮᱱ ᱟᱨ ᱟᱵᱚᱨᱮᱱ ᱥᱩᱵᱷᱟᱥ ᱪᱚᱱᱫᱨᱚ ᱵᱚᱥᱩ ᱮᱢ ᱢᱮᱱ, ᱱᱩᱠᱩ ᱠᱚᱣᱟᱜ ᱯᱟᱹᱛᱭᱟᱹᱣ ᱦᱮᱡ ᱮᱱᱟ ᱡᱮ ᱵᱟᱝ, ᱥᱟᱨᱟ ᱥᱟᱱᱛᱟᱲ ᱠᱚ ᱫᱟᱲᱮᱭᱮᱱᱟ, ᱟᱵᱚ ᱵᱟᱵᱚᱱ ᱫᱟᱲᱮᱭᱟᱜᱼᱟ᱾ ᱦᱮᱸ, ᱦᱚᱸᱜᱼᱚ ᱱᱚᱝᱠᱟ᱾ ᱛᱚ ᱢᱮᱱ ᱠᱟᱛᱷᱟ ᱫᱚ ᱱᱚᱣᱟ ᱠᱟᱱᱟ ᱡᱮ ᱟᱵᱚᱣᱟᱜ ᱥᱚᱢᱟᱡᱽ ᱟᱨ ᱫᱷᱚᱨᱚᱢ ᱵᱚᱱ ᱩᱯᱨᱩᱢ ᱞᱮᱠᱷᱟᱡ ᱟᱨ ᱵᱚᱱ ᱠᱮᱴᱮᱡ ᱞᱮᱠᱷᱟᱱ, ᱛᱚᱵᱮ ᱟᱹᱱᱤᱡ ᱜᱮ ᱟᱵᱚᱨᱮᱱ ᱦᱚᱲ ᱮᱴᱟᱜ ᱫᱷᱚᱨᱚᱢ ᱛᱮ ᱵᱟᱠᱚ ᱪᱟᱞᱟᱜᱼᱟ᱾ ᱟᱨ ᱮᱴᱟᱜ ᱫᱷᱚᱨᱚᱢ ᱛᱮ ᱵᱟᱠᱚ ᱪᱟᱞᱟᱣ ᱞᱮᱱᱠᱷᱟᱱ ᱜᱮ ᱟᱵᱚᱣᱟᱜ ᱥᱚᱢᱟᱡᱽ ᱴᱷᱤᱠ ᱴᱷᱟᱠ ᱛᱟᱦᱮᱱᱟ᱾ ᱟᱨ ᱟᱵᱚ ᱢᱟᱱᱮ ᱦᱮᱨᱮᱞ ᱞᱮᱠᱟ, ᱢᱟᱱᱮ ᱦᱮᱨᱮᱞ ᱥᱚᱢᱟᱡᱽ ᱞᱮᱠᱟ, ᱢᱟᱱᱮ ᱰᱟᱭᱱᱮᱥᱚᱨ ᱞᱮᱠᱟ, ᱴᱟᱭᱴᱟᱱᱤᱠ ᱡᱟᱦᱟᱡᱽ ᱞᱮᱠᱟ ᱠᱮᱴᱮᱡ ᱵᱚ ᱛᱟᱦᱮᱱᱟ, ᱧᱩᱛᱩᱢ ᱛᱟᱦᱮᱱ ᱛᱟᱵᱚᱱᱟ᱾ ᱟᱨ ᱵᱟᱝᱠᱷᱟᱱ ᱠᱚ ᱢᱮᱱᱟ ᱰᱟᱭᱱᱮᱥᱚᱨ ᱞᱮᱠᱟ ᱥᱟᱱᱛᱟᱲ ᱫᱚᱠᱚ ᱟᱫ ᱪᱟᱵᱟᱭᱮᱱᱟ, ᱟᱨ ᱴᱟᱭᱴᱟᱱᱤᱠ ᱡᱟᱦᱟᱡᱽ ᱞᱮᱠᱟ ᱦᱚᱲ ᱫᱚᱠᱚ ᱩᱱᱩᱢ ᱟᱫ ᱪᱟᱵᱟᱭᱮᱱᱟ, ᱩᱱᱩᱢ ᱜᱚᱡ ᱪᱟᱵᱟᱭᱮᱱᱟ᱾ ᱟᱫᱚ ᱱᱚᱣᱟ ᱜᱮ ᱢᱩᱫᱽᱫᱟ ᱠᱟᱛᱷᱟ ᱫᱚ, ᱥᱚᱢᱟᱡᱽ ᱞᱟᱦᱟ ᱵᱚᱱ ᱢᱟᱲᱟᱝ ᱵᱚᱱ ᱠᱮᱴᱮᱡ ᱢᱟ, ᱟᱨ ᱠᱮᱴᱮᱡ ᱞᱟᱹᱜᱤᱫ ᱜᱮ ᱥᱟᱞᱠᱷᱟᱱ ᱢᱩᱨᱢᱩᱣᱟᱜ ᱜᱟᱭᱤᱰ ᱞᱟᱭᱤᱱ ᱵᱚᱱ ᱯᱟᱸᱡᱟᱭ ᱢᱟ᱾ ᱟᱨ ᱵᱟᱝᱠᱷᱟᱱ ᱫᱚ ᱩᱯᱟᱹᱭ ᱜᱮ ᱵᱟᱹᱱᱩᱜ ᱛᱟᱵᱚᱱᱟ ᱟᱵᱚᱣᱟᱜ ᱫᱚ, ᱠᱳᱱᱳ ᱩᱯᱟᱹᱭ ᱵᱟᱹᱱᱩᱜᱼᱟ, ᱮᱴᱟᱜ ᱩᱯᱟᱹᱭ ᱵᱟᱹᱱᱩᱜᱼᱟ, ᱮᱴᱟᱜ ᱰᱟᱦᱟᱨ ᱦᱚᱸ ᱵᱟᱹᱱᱩᱜᱼᱟ᱾ ᱟᱨ ᱫᱮᱞᱟ ᱱᱚᱣᱟ ᱵᱷᱟᱭᱨᱟᱞ ᱵᱷᱤᱰᱤᱭᱳ, ᱱᱩᱭ ᱠᱩᱲᱤᱭᱟᱜ ᱥᱮᱨᱮᱧ ᱵᱚᱱ ᱟᱸᱡᱚᱢ ᱠᱟᱜ ᱞᱟᱹᱜᱤᱫ, ᱪᱮᱫ ᱞᱮᱠᱟᱭ ᱥᱮᱨᱮᱧ ᱠᱟᱣᱫᱟ, ᱦᱮᱸ, ᱚᱱᱟ ᱟᱸᱡᱚᱢ ᱯᱮ ᱟᱨ ᱵᱩᱡᱷᱟᱹᱣ ᱯᱮ᱾ ᱢᱩᱪᱟᱹᱫ ᱫᱷᱟᱹᱨᱤᱡ ᱟᱯᱮ ᱟᱸᱡᱚᱢ ᱠᱟᱛᱮ ᱟᱯᱮᱭᱟᱜ ᱨᱟᱭ ᱪᱮᱫ ᱠᱟᱱᱟ, ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱪᱮᱫ ᱪᱤᱠᱟ ᱞᱟᱹᱠᱛᱤ ᱢᱮᱱᱟᱜᱼᱟ ᱥᱚᱢᱟᱡᱽ ᱞᱟᱹᱜᱤᱫ, ᱟᱯᱮ ᱠᱚᱢᱮᱱᱴᱥ ᱵᱚᱠᱥ ᱨᱮ ᱡᱟᱹᱨᱩᱲ ᱯᱮ ᱚᱞᱟ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ, ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱰᱷᱮᱨ ᱠᱷᱚᱱ ᱰᱷᱮᱨ ᱥᱮᱭᱟᱨ ᱯᱮ ᱱᱤᱭᱟᱹ ᱵᱷᱤᱰᱤᱭᱳ, ᱛᱟᱠᱤ ᱟᱵᱚᱨᱮᱱ ᱦᱚᱲ ᱠᱚ ᱵᱩᱡᱷᱟᱹᱣ ᱫᱟᱲᱮᱭᱟᱜ᱾ ᱟᱨ ᱦᱩᱭᱱᱟ ᱱᱟᱣᱟ ᱜᱮ ᱠᱷᱟᱱ ᱯᱮ ᱟᱯᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱱᱤᱭᱟᱹ ᱪᱮᱱᱮᱞ ᱮᱢ ᱞᱟᱭᱤᱵ 6380᱾ ᱤᱱᱟᱹ ᱠᱷᱟᱱ ᱡᱚᱛᱚ ᱠᱷᱚᱱ ᱢᱟᱲᱟᱝ ᱨᱮ ᱟᱯᱞᱳᱰ ᱛᱚᱨᱟ ᱜᱮ ᱟᱯᱮ ᱴᱷᱮᱱ ᱥᱮᱴᱮᱨᱚᱜᱼᱟ ᱱᱳᱴᱤᱯᱷᱤᱠᱮᱥᱚᱱ, ᱟᱨ ᱟᱯᱮ ᱯᱮ ᱵᱷᱤᱰᱤᱭᱳ ᱯᱮ ᱧᱟᱢ ᱫᱟᱲᱮᱭᱟᱜᱼᱟ ᱱᱚᱝᱠᱟᱱᱟᱜ ᱜᱮ ᱟᱨᱦᱚᱸ ᱢᱚᱡᱽ ᱢᱚᱡᱟᱜ ᱵᱷᱤᱰᱤᱭᱳ ᱠᱚ᱾ ᱢᱟ ᱮᱱᱠᱷᱟᱱ ᱱᱤᱛᱚᱜ ᱫᱚ ᱯᱩᱨᱟᱹ ᱱᱚᱣᱟ ᱵᱷᱟᱭᱨᱟᱞ ᱵᱷᱤᱰᱤᱭᱳ ᱧᱮᱞ ᱞᱮᱯᱮ᱾ ᱠᱩᱨᱟᱱ ᱦᱟᱫᱤᱥ ᱨᱮᱜᱮ ᱨᱚᱲ ᱢᱮᱱᱟᱜ, ᱞᱟᱸᱫᱟ ᱢᱮᱱᱟᱜ, ᱠᱩᱨᱟᱱ ᱦᱟᱫᱤᱥ ᱨᱮᱜᱮ ᱡᱚᱛᱚ ᱢᱮᱱᱟᱜ᱾ ᱱᱚᱣᱟ ᱠᱩᱨᱟᱱ ᱦᱟᱫᱤᱥ ᱡᱟᱦᱟᱸᱭ ᱵᱟᱲᱮ ᱯᱟᱲᱦᱟᱣ ᱠᱮᱫᱟᱭ, ᱵᱩᱡᱷᱟᱹᱣ ᱠᱮᱫᱟᱭ, ᱢᱮᱱᱠᱷᱟᱱ ᱠᱮᱴᱮᱡ ᱢᱚᱱᱮ ᱦᱚᱸᱭᱮ ᱞᱟᱹᱵᱤᱫᱟ, ᱥᱮᱨᱢᱟ ᱪᱟᱞᱟᱜ ᱰᱟᱦᱟᱨ ᱩᱫᱩᱜ ᱟᱭᱟ᱾ ᱟᱨ ᱱᱚᱣᱟ ᱠᱩᱨᱟᱱ ᱦᱟᱫᱤᱥ ᱡᱟᱦᱟᱸᱭ ᱵᱟᱲᱮ ᱯᱟᱲᱦᱟᱣ ᱠᱮᱫᱟᱭ, ᱵᱩᱡᱷᱟᱹᱣ ᱠᱮᱫᱟᱭ, ᱢᱮᱱᱠᱷᱟᱱ ᱠᱮᱴᱮᱡ ᱢᱚᱱᱮ ᱦᱚᱸᱭᱮ ᱞᱟᱹᱵᱤᱫᱟᱭ, ᱥᱮᱨᱢᱟ ᱪᱟᱞᱟᱜ ᱰᱟᱦᱟᱨ ᱩᱫᱩᱜ ᱟᱭᱟ᱾ ᱠᱩᱨᱟᱱ ᱦᱟᱫᱤᱥ ᱨᱮᱜᱮ ᱨᱚᱲ ᱢᱮᱱᱟᱜ, ᱞᱟᱸᱫᱟ ᱢᱮᱱᱟᱜ, ᱠᱩᱨᱟᱱ ᱦᱟᱫᱤᱥ ᱨᱮᱜᱮ ᱡᱚᱛᱚ ᱢᱮᱱᱟᱜ, ᱠᱩᱨᱟᱱ ᱦᱟᱫᱤᱥ ᱨᱮᱜᱮ ᱡᱚᱛᱚ ᱢᱮᱱᱟᱜ᱾ ᱱᱚᱣᱟ ᱠᱩᱨᱟᱱ ᱦᱟᱫᱤᱥ ᱡᱟᱦᱟᱸᱭ ᱵᱟᱲᱮ ᱯᱟᱲᱦᱟᱣ ᱠᱮᱫᱟᱭ, ᱵᱩᱡᱷᱟᱹᱣ ᱠᱮᱫᱟᱭ, ᱢᱮᱱᱠᱷᱟᱱ ᱠᱮᱴᱮᱡ ᱢᱚᱱᱮ ᱦᱚᱸᱭᱮ ᱞᱟᱹᱵᱤᱫᱟᱭ, ᱥᱮᱨᱢᱟ ᱪᱟᱞᱟᱜ ᱰᱟᱦᱟᱨ ᱩᱫᱩᱜ ᱟᱭᱟ᱾ ᱡᱚᱜᱚᱛᱚᱢᱚᱭ ᱥᱚᱵᱷᱟᱯᱚᱛᱤ ᱥᱟᱦᱮᱵᱽ ᱟᱨ ᱤᱥᱞᱟᱢ ᱫᱚᱨᱚᱫᱤ ᱢᱩᱥᱞᱤᱢ ᱥᱚᱢᱟᱡᱽ,